ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱚᱱᱚᱞ ᱥᱮ ᱨᱚᱪᱚᱱᱟ, ᱨᱚᱪᱚᱱᱟ ᱨᱮᱭᱟᱜ ᱜᱩᱱ ᱟᱨ ᱨᱚᱪᱚᱱᱟ ᱨᱮᱭᱟᱜ ᱦᱟᱹᱴᱤᱧ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱚᱱᱚᱞ ᱫᱚ ᱦᱤᱱᱫᱤ ᱛᱮ ᱱᱤᱵᱚᱱᱫᱷᱚ ᱟᱨ ᱤᱝᱨᱮᱡᱤ ᱛᱮᱫᱚ ᱮᱥᱮᱭ ᱠᱚ ᱢᱮᱛᱟᱜ ᱠᱟᱱᱟ᱾ ᱱᱚᱣᱟ ᱫᱚᱠᱚ ᱢᱮᱱᱟ ᱯᱷᱨᱮᱧᱪ ᱮᱥᱮᱭ ᱛᱮ ᱵᱮᱱᱟᱣ ᱟᱠᱟᱱᱟ, ᱡᱟᱦᱟᱸ ᱨᱮᱭᱟᱜ ᱢᱮᱱᱮᱛ ᱫᱚ ᱪᱮᱥᱴᱟ ᱠᱟᱱᱟ᱾ ᱱᱚᱣᱟ ᱫᱚ ᱨᱚᱪᱚᱱᱟ ᱦᱚᱸᱠᱚ ᱢᱮᱛᱟᱜ ᱠᱟᱱᱟ᱾ ᱨᱚᱪᱚᱱᱟ ᱥᱮ ᱚᱱᱚᱞ ᱛᱮᱫᱚ ᱚᱱᱚᱞᱤᱭᱟᱹ ᱟᱯᱱᱟᱨᱟᱜ ᱟᱞᱜᱟᱛᱮ ᱩᱭᱦᱟᱹᱨ ᱨᱟᱠᱟᱵ ᱢᱩᱴᱷᱟᱹᱱ ᱠᱚᱜᱮ ᱠᱚ ᱥᱚᱫᱚᱨ ᱮᱫᱟ᱾ ᱟᱯᱱᱟᱨᱟᱜ ᱩᱭᱦᱟᱹᱨ ᱥᱚᱫᱚᱨ ᱜᱮ ᱚᱱᱚᱞ ᱨᱮᱭᱟᱜ ᱟᱥᱚᱞ ᱡᱚᱥ ᱛᱟᱦᱮᱱ ᱠᱟᱱᱟ᱾ ᱚᱱᱚᱞ ᱨᱮᱭᱟᱜ ᱪᱮᱦᱨᱟ ᱛᱮᱫ ᱫᱚ ᱚᱱᱟ ᱨᱮᱭᱟᱜ ᱯᱚᱨ ᱯᱚᱨ ᱞᱮᱛᱟᱲ ᱠᱟᱱᱟ᱾ ᱚᱱᱚᱞ ᱨᱮᱫᱚ ᱥᱟᱛᱟᱢ ᱨᱮᱭᱟᱜ ᱡᱟᱦᱟᱱ ᱥᱤᱢᱟᱹ ᱫᱚ ᱵᱟᱝ ᱛᱟᱦᱮᱱ ᱠᱟᱱᱟ᱾ ᱨᱚᱪᱚᱱᱟ, ᱞᱟᱹᱴᱩ ᱨᱚᱪᱚᱱᱟ ᱟᱨ ᱚᱱᱚᱞ᱾ ᱱᱚᱜᱼᱚᱭ ᱚᱱᱚᱞ ᱨᱮᱭᱟᱜ ᱯᱮᱭᱟ ᱨᱩᱯ ᱧᱮᱞᱚᱜ ᱠᱟᱱᱟ᱾ ᱱᱚᱣᱟ ᱠᱚ ᱛᱟᱞᱟᱨᱮ ᱱᱟᱥᱮ ᱫᱚ ᱵᱷᱮᱜᱟᱨ ᱢᱮᱱᱟᱜ ᱜᱮᱭᱟ᱾ ᱨᱚᱪᱚᱱᱟ ᱫᱚ ᱦᱩᱰᱤᱧ ᱢᱟᱪᱷᱟ ᱚᱱᱚᱞᱤᱭᱟᱹ ᱦᱟᱜ ᱩᱭᱦᱟᱹᱨ ᱞᱮᱠᱟᱛᱮ ᱞᱮᱛᱟᱲ ᱨᱮ ᱚᱞ ᱛᱟᱦᱮᱱ ᱠᱟᱱᱟ᱾ ᱢᱮᱱᱠᱷᱟᱱ ᱞᱟᱹᱴᱩ ᱨᱚᱪᱚᱱᱟ ᱥᱮ ᱯᱨᱚᱵᱚᱱᱫᱷᱚ ᱨᱮᱫᱚ ᱨᱚᱪᱚᱱᱟ ᱠᱷᱚᱱᱟᱜ 10 ᱠᱷᱚᱱ 20 ᱦᱤᱸᱥ ᱜᱟᱱ ᱵᱟᱹᱲᱛᱤ ᱞᱟᱹᱴᱩ ᱛᱟᱦᱮᱱ ᱠᱟᱱᱟ᱾ ᱱᱚᱣᱟ ᱨᱮᱫᱚ ᱦᱩᱰᱤᱧ ᱨᱚᱪᱚᱱᱟ ᱠᱷᱚᱱ ᱫᱚ ᱵᱟᱹᱲᱛᱤ ᱜᱩᱱ ᱟᱱᱟᱜ ᱡᱤᱱᱤᱥ ᱛᱟᱦᱮᱱ ᱠᱟᱱᱟ᱾ ᱱᱚᱣᱟ ᱨᱮᱫᱚ ᱥᱟᱶᱛᱟ ᱦᱚᱲᱟᱜ ᱛᱩᱢᱟᱹᱞ ᱥᱮ ᱜᱮᱭᱟᱱ ᱜᱚᱲᱦᱚ ᱛᱟᱦᱮᱱ ᱠᱟᱱᱟ᱾ ᱱᱚᱣᱟ ᱨᱮᱫᱚ ᱱᱮᱣ ᱟᱹᱨᱤ ᱵᱟᱹᱲᱛᱤ ᱛᱟᱦᱮᱱ ᱠᱟᱱᱟ᱾ ᱞᱟᱹᱴᱩ ᱨᱚᱪᱚᱱᱟ ᱥᱮ ᱯᱨᱚᱵᱚᱱᱫᱷᱚ ᱨᱮᱫᱚ ᱯᱟᱹᱨᱥᱤ ᱟᱹᱰᱤ ᱵᱮᱥᱟᱜ ᱛᱟᱦᱮᱱ ᱠᱟᱱᱟ, ᱢᱮᱱᱠᱷᱟᱱ ᱨᱚᱪᱚᱱᱟ ᱨᱮᱫᱚ ᱨᱟᱹᱥᱠᱟᱹ ᱟᱱᱟᱜ ᱟᱨ ᱨᱤᱞᱟᱹᱢᱟᱞᱟ ᱛᱟᱦᱮᱱ ᱠᱟᱱᱟ᱾ ᱞᱟᱹᱴᱩ ᱨᱚᱪᱚᱱᱟ ᱨᱮᱫᱚ ᱥᱟᱛᱟᱢ ᱜᱟᱹᱦᱤᱨ ᱟᱨ ᱜᱮᱭᱟᱱ ᱟᱱᱟᱜ ᱛᱟᱦᱮᱱ ᱠᱟᱱᱟ᱾ ᱚᱱᱚᱞ ᱫᱚ ᱤᱝᱨᱮᱡᱤ ᱛᱮᱫᱚ ᱟᱨᱴᱤᱠᱮᱞ ᱠᱚ ᱢᱮᱛᱟᱜ ᱠᱟᱱᱟ, ᱟᱨ ᱚᱠᱟ ᱫᱚ ᱪᱤᱴᱷᱤ, ᱠᱷᱚᱵᱚᱨ ᱠᱟᱜᱚᱡᱽ ᱟᱨ ᱥᱟᱵᱟᱫ ᱢᱩᱨᱟᱹᱭ ᱠᱚᱨᱮ ᱛᱟᱦᱮᱱ ᱠᱟᱱᱟ᱾ ᱱᱚᱣᱟ ᱨᱮᱦᱚᱸ ᱥᱟᱛᱟᱢ ᱫᱚ ᱴᱷᱟᱹᱣᱠᱟᱹ ᱟᱨ ᱥᱚᱛᱚᱱᱛᱨᱚᱭ ᱥᱚᱫᱚᱨ ᱮᱫᱟ᱾ ᱱᱟᱯᱟᱭ ᱛᱮ ᱥᱟᱛᱟᱢ ᱨᱮᱭᱟᱜ ᱥᱚᱫᱚᱨ ᱜᱮ ᱚᱱᱚᱞ ᱨᱮᱭᱟᱜ ᱦᱚᱸ ᱟᱥᱚᱞ ᱜᱩᱱ ᱛᱟᱦᱮᱱ ᱠᱟᱱᱟ, ᱢᱮᱱᱠᱷᱟᱱ ᱨᱚᱪᱚᱱᱟ ᱨᱮᱫᱚ ᱟᱯᱱᱟᱨᱟᱜ ᱩᱭᱦᱟᱹᱨ ᱜᱮ ᱥᱚᱫᱚᱨ ᱠᱚ ᱡᱚᱥ ᱛᱟᱦᱮᱱ ᱠᱟᱱᱟ᱾ ᱨᱚᱪᱚᱱᱟ ᱨᱮᱭᱟᱜ ᱜᱩᱱ ᱠᱚ: ᱯᱳᱭᱞᱳ ᱨᱮᱭᱟᱜ ᱦᱚᱲᱟᱜ ᱜᱩᱱ ᱥᱚᱫᱚᱨ, ᱫᱚᱥᱟᱨᱟᱜ ᱠᱷᱟᱴᱚ ᱥᱟᱹᱦᱤᱡ, ᱯᱮ ᱨᱮ ᱢᱤᱫ ᱫᱷᱟᱹᱲ ᱟᱨ ᱯᱩᱱ ᱨᱮᱭᱟᱜ ᱮᱦᱚᱵ ᱢᱩᱪᱟᱹᱫ ᱨᱮᱭᱟᱜ ᱚᱨᱥᱚᱝ᱾ ᱯᱳᱭᱞᱳ ᱨᱮᱭᱟᱜ ᱦᱚᱲᱟᱜ ᱜᱩᱱ ᱥᱚᱫᱚᱨ᱾ ᱨᱚᱪᱚᱱᱟ ᱨᱮᱫᱚ ᱚᱱᱚᱞᱤᱭᱟᱹ ᱟᱡᱟᱜ ᱟᱞᱜᱟ ᱩᱭᱦᱟᱹᱨ ᱛᱮ ᱞᱮᱛᱟᱲ ᱨᱮ ᱚᱱᱚᱞᱮ ᱥᱚᱫᱚᱨ ᱮᱫᱟ᱾ ᱩᱱᱤ ᱫᱚ ᱯᱟᱹᱴᱷᱩᱣᱟᱹ ᱛᱟᱞᱟᱨᱮ ᱜᱟᱛᱮ ᱞᱮᱠᱟ ᱡᱤᱣᱤ ᱜᱟᱲ ᱡᱷᱤᱡ ᱠᱟᱛᱮ ᱥᱟᱢᱟᱝᱚᱜ ᱠᱟᱱᱟ᱾ ᱵᱟᱨ ᱨᱮᱭᱟᱜ ᱠᱷᱟᱴᱚ ᱥᱟᱹᱦᱤᱡ᱾ ᱨᱚᱪᱚᱱᱟ ᱨᱮᱫᱚ ᱡᱟᱦᱟᱸ ᱛᱤᱱᱟᱹᱜ ᱠᱷᱟᱴᱚ ᱛᱟᱦᱮᱱ ᱱᱩᱱᱟᱹᱜ ᱜᱮ ᱵᱮᱥᱟ᱾ ᱱᱚᱣᱟ ᱨᱮᱫᱚ ᱠᱟᱥᱟᱣ ᱟᱛᱮ ᱯᱮᱨᱮᱡ ᱱᱟᱯᱟᱭ ᱩᱭᱦᱟᱹᱨ ᱛᱟᱦᱮᱱ ᱠᱟᱱᱟ᱾ ᱯᱮ ᱨᱮᱫᱚ ᱢᱤᱫ ᱫᱷᱟᱹᱲ᱾ ᱱᱚᱣᱟ ᱨᱮᱫᱚ ᱡᱟᱦᱟᱱ ᱵᱤᱪᱟᱹᱨ ᱫᱷᱟᱹᱲ ᱜᱮ ᱢᱤᱫ ᱫᱷᱟᱹᱲ ᱛᱮ ᱪᱟᱞᱟᱜ ᱠᱟᱱᱟ᱾ ᱱᱚᱣᱟ ᱨᱮᱫᱚ ᱟᱹᱛᱷᱟᱹᱣᱲᱤ ᱫᱚ ᱡᱟᱦᱟᱱᱟᱜ ᱵᱟᱝ ᱮᱢ ᱫᱚᱨᱠᱟᱨᱚᱜ ᱠᱟᱱᱟ᱾ ᱮᱦᱚᱵ ᱢᱩᱪᱟᱹᱫ᱾ ᱨᱚᱪᱚᱱᱟ ᱨᱮᱫᱚ ᱮᱦᱚᱵ ᱠᱷᱚᱱ ᱢᱩᱪᱟᱹᱫ ᱫᱷᱟᱹᱵᱤᱡ ᱵᱮᱥ ᱛᱟᱦᱮᱱ ᱢᱟ, ᱠᱟᱛᱷᱟ ᱱᱟᱯᱟᱭ ᱛᱮ ᱮᱦᱚᱵᱚᱜ ᱢᱟ ᱟᱨ ᱱᱟᱯᱟᱭ ᱛᱮ ᱢᱩᱪᱟᱹᱫᱚᱜ ᱢᱟ᱾ ᱨᱚᱪᱚᱱᱟ ᱨᱮᱭᱟᱜ ᱦᱩᱱᱟᱹᱨ, ᱵᱷᱟᱵᱽ ᱟᱨ ᱯᱟᱹᱨᱥᱤ ᱠᱤᱱ ᱢᱮᱥᱟ ᱠᱟᱛᱮ ᱱᱟᱯᱟᱭ ᱛᱮ ᱥᱚᱫᱚᱨ ᱜᱮ ᱦᱩᱱᱟᱹᱨ ᱠᱟᱱᱟ᱾ ᱥᱟᱹᱨᱤ ᱨᱮᱫᱚ ᱚᱠᱟᱨᱮ ᱵᱮᱥ ᱵᱷᱟᱵᱽ ᱟᱨ ᱯᱟᱹᱨᱥᱤ ᱨᱮᱭᱟᱜ ᱢᱤᱞᱚᱱ ᱛᱟᱦᱮᱱ ᱠᱟᱱᱟ, ᱚᱸᱰᱮ ᱜᱮ ᱦᱩᱱᱟᱹᱨ ᱫᱚ ᱵᱮᱱᱟᱣᱚᱜ ᱠᱟᱱᱟ᱾ ᱱᱟᱯᱟᱭ ᱦᱩᱱᱟᱹᱨ ᱫᱚ ᱚᱱᱟ ᱠᱟᱱᱟ, ᱚᱠᱟᱛᱮ ᱯᱟᱹᱴᱷᱩᱣᱟᱹ ᱠᱚᱭ ᱚᱨᱥᱚᱝ ᱮᱫ ᱠᱚᱣᱟ᱾ ᱱᱟᱯᱟᱭ ᱦᱩᱱᱟᱹᱨ ᱨᱮᱫᱚ ᱯᱟᱹᱨᱥᱤ ᱵᱷᱟᱵᱽ ᱞᱟᱹᱜᱤᱫ ᱛᱮ ᱦᱟᱢᱟᱞ ᱵᱟᱝ ᱛᱟᱦᱮᱱ ᱠᱟᱱᱟ, ᱢᱮᱱᱫᱚ ᱯᱟᱹᱴᱷᱩᱣᱟᱹ ᱠᱚᱭ ᱨᱟᱹᱥᱠᱟᱹ ᱦᱚᱪᱚ ᱠᱚᱣᱟ᱾ ᱡᱚᱛᱚ ᱚᱱᱚᱞᱤᱭᱟᱹ ᱠᱚᱣᱟᱜ ᱵᱷᱟᱵᱽ ᱟᱨ ᱯᱟᱹᱨᱥᱤ ᱵᱷᱮᱜᱟᱨ ᱛᱟᱦᱮᱱ ᱠᱟᱱᱟ, ᱚᱱᱟᱛᱮ ᱩᱱᱠᱩᱣᱟᱜ ᱦᱩᱱᱟᱹᱨ ᱫᱚ ᱵᱷᱮᱜᱟᱨ ᱠᱟᱱ ᱜᱮᱭᱟ᱾ ᱦᱩᱱᱟᱹᱨ ᱫᱚ ᱵᱟᱨ ᱞᱮᱠᱟᱛᱮ ᱥᱚᱫᱚᱨᱚᱜᱼᱟ, ᱢᱤᱫ ᱫᱚ ᱥᱟᱫᱷᱟᱨᱚᱱ ᱦᱩᱱᱟᱹᱨ, ᱵᱟᱨ ᱫᱚ ᱡᱚᱱᱚᱲ ᱦᱩᱱᱟᱹᱨ᱾ ᱥᱟᱫᱷᱟᱨᱚᱱ ᱦᱩᱱᱟᱹᱨ ᱨᱮᱫᱚ ᱟᱹᱰᱤ ᱥᱟᱵᱟᱫ ᱟᱨ ᱟᱹᱭᱟᱹᱛ ᱠᱚ ᱛᱟᱦᱮᱱ ᱠᱟᱱᱟ ᱟᱨ ᱟᱞᱜᱟ ᱛᱮᱜᱮ ᱵᱩᱡᱷᱟᱹᱜ ᱠᱟᱱᱟ, ᱢᱮᱱᱠᱷᱟᱱ ᱥᱚᱢᱟᱡᱽ ᱦᱩᱱᱟᱹᱨ ᱫᱚ ᱟᱸᱴ ᱜᱮ ᱛᱟᱦᱮᱱ ᱠᱟᱱᱟ, ᱢᱮᱱᱠᱷᱟᱱ ᱨᱚᱪᱚᱱᱟ ᱥᱮ ᱚᱱᱚᱞ ᱚᱞᱚᱜᱤᱡᱟᱜ ᱫᱚ ᱚᱞᱚᱜ ᱨᱮᱭᱟᱜ ᱯᱷᱩᱨᱜᱟᱹᱞ ᱛᱟᱦᱮᱱ ᱠᱟᱱᱟ᱾ ᱨᱚᱪᱚᱱᱟ ᱥᱮ ᱚᱱᱚᱞ ᱜᱟᱲᱦᱟᱣ ᱦᱩᱱᱟᱹᱨ, ᱱᱚᱣᱟ ᱫᱚ ᱚᱞ ᱛᱚᱞ ᱨᱮ ᱟᱹᱱ ᱟᱹᱨᱤ ᱛᱮᱫᱚ ᱵᱟᱝ ᱛᱚᱞ ᱠᱚᱜᱼᱟ, ᱮᱱᱛᱮ ᱨᱮᱦᱚᱸ ᱠᱤᱪᱷᱩ ᱱᱮᱣ ᱟᱹᱨᱤ ᱱᱚᱝᱠᱟ ᱛᱟᱦᱮᱱ ᱠᱟᱱᱟ᱾ ᱥᱟᱛᱟᱢ ᱥᱚᱫᱚᱨ, ᱵᱟᱝ ᱚᱱᱚᱲ, ᱵᱷᱚᱝ ᱵᱷᱟᱜᱟᱲ, ᱢᱩᱪᱟᱹᱫ ᱠᱟᱛᱷᱟ ᱥᱮ ᱱᱤᱥᱠᱚᱨᱥᱚ᱾ ᱯᱳᱭᱞᱳ ᱨᱮᱭᱟᱜ ᱥᱟᱛᱟᱢ ᱥᱚᱫᱚᱨ ᱥᱮ ᱵᱷᱩᱢᱤᱠᱟ᱾ ᱱᱚᱣᱟ ᱨᱮᱫᱚ ᱯᱟᱹᱴᱷᱩᱣᱟᱹ ᱠᱚ ᱵᱩᱡᱷᱟᱹᱜ ᱞᱮᱠᱟ ᱟᱣᱟᱱ ᱟᱨ ᱠᱷᱟᱴᱚ ᱛᱮ ᱜᱟᱹᱦᱤᱨ ᱠᱟᱛᱷᱟ ᱛᱟᱦᱮᱱ ᱢᱟ᱾ ᱱᱚᱣᱟ ᱫᱚ ᱦᱚᱲ ᱥᱮ ᱚᱱᱚᱞᱤᱭᱟᱹ ᱡᱟᱹᱱᱤᱡ ᱵᱷᱮᱜᱟᱨ ᱦᱩᱭ ᱫᱟᱲᱮᱭᱟᱜᱼᱟ᱾ ᱢᱩᱪᱟᱹᱫ ᱱᱤᱥᱠᱚᱨᱥᱚ᱾ ᱪᱮᱛᱟᱱ ᱨᱮ ᱥᱚᱫᱚᱨ ᱠᱚ ᱥᱟᱱᱟᱢ ᱠᱟᱛᱷᱟ ᱨᱮᱭᱟᱜ ᱠᱷᱟᱴᱚ ᱛᱮᱫ ᱠᱚᱢ ᱠᱟᱛᱷᱟ ᱛᱮ ᱱᱚᱰᱮ ᱫᱚ ᱚᱞ ᱥᱚᱫᱚᱨ ᱞᱮᱠ ᱠᱟᱱᱟ᱾ ᱱᱚᱰᱮ ᱫᱚ ᱱᱚᱣᱟ ᱵᱟᱰᱟᱭᱚᱜ ᱢᱟ ᱡᱮ ᱟᱨ ᱱᱚᱣᱟ ᱠᱷᱚᱱ ᱫᱚ ᱵᱟᱹᱲᱛᱤ ᱵᱟᱝ ᱨᱚᱲ ᱥᱮ ᱚᱞ ᱠᱚᱜᱼᱟ᱾ ᱨᱚᱪᱚᱱᱟ ᱥᱮ ᱚᱱᱚᱞ ᱨᱮᱭᱟᱜ ᱦᱟᱹᱴᱤᱧ ᱯᱮ ᱦᱟᱹᱴᱤᱧ ᱨᱮ ᱦᱟᱹᱴᱤᱧ ᱜᱟᱱᱚᱜ ᱠᱟᱱᱟ᱾ ᱢᱤᱫ ᱫᱚ ᱵᱷᱟᱵᱽ ᱟᱱᱟᱜ, ᱵᱟᱨ ᱫᱚ ᱵᱤᱪᱟᱹᱨ ᱟᱱᱟᱜ ᱟᱨ ᱯᱮ ᱫᱚ ᱵᱚᱨᱱᱚᱱᱟ ᱟᱱᱟᱜ᱾ ᱵᱷᱟᱵᱽ ᱟᱱᱟᱜ ᱨᱮᱫᱚ ᱵᱷᱟᱵᱽ ᱛᱮᱫ ᱜᱮ ᱢᱩᱲ ᱫᱚ ᱛᱟᱦᱮᱱ ᱠᱟᱱᱟ ᱟᱨ ᱵᱤᱪᱟᱹᱨ ᱟᱱᱟᱜ ᱨᱮᱫᱚ ᱵᱤᱪᱟᱹᱨ ᱛᱮᱫ ᱜᱮ᱾ ᱵᱤᱪᱟᱹᱨ ᱟᱱᱟᱜ ᱚᱱᱚᱞ ᱥᱮ ᱨᱚᱪᱚᱱᱟ ᱨᱮᱫᱚ ᱱᱟᱜᱟᱢᱤᱭᱟᱹ ᱥᱮ ᱥᱟᱬᱮᱥᱤᱭᱟᱹ ᱢᱮᱫ ᱛᱮ ᱧᱮᱞ ᱥᱚᱫᱚᱨ ᱠᱚᱜ ᱠᱟᱱᱟ᱾ ᱵᱤᱪᱟᱹᱨ ᱟᱱᱟᱜ ᱚᱱᱚᱞ ᱨᱮᱫᱚ ᱩᱭᱦᱟᱹᱨ ᱫᱟᱲᱮ ᱜᱮ ᱠᱷᱟᱢ ᱠᱷᱩᱱᱴᱤ ᱛᱟᱦᱮᱱ ᱠᱟᱱᱟ᱾ ᱚᱱᱚᱞᱤᱭᱟᱹ ᱟᱡᱟᱜ ᱩᱭᱦᱟᱹᱨ ᱫᱟᱲᱮᱛᱮ ᱯᱟᱹᱴᱷᱩᱣᱟᱹ ᱠᱚᱭ ᱥᱮᱴᱮᱨ ᱟᱠᱚ ᱠᱟᱱᱟ᱾ ᱵᱚᱨᱱᱚᱱᱟ ᱨᱚᱪᱚᱱᱟ ᱥᱮ ᱚᱱᱚᱞ ᱨᱮᱫᱚ ᱵᱚᱨᱱᱚᱱ ᱥᱩᱢᱩᱝ ᱜᱮ ᱚᱞ ᱥᱚᱫᱚᱨ ᱛᱟᱦᱮᱱ ᱠᱟᱱᱟ᱾ ᱱᱚᱣᱟ ᱨᱮᱫᱚ ᱥᱚᱡᱷᱮ ᱥᱚᱡᱷᱮ ᱚᱞ ᱛᱟᱦᱮᱱ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱚ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾